ᱪᱟᱹᱞᱩᱭᱮᱫᱟ᱾ ᱟᱨ ᱧᱮᱞ ᱯᱮ, ᱪᱟᱞᱟᱜ ᱠᱟᱱᱟᱞᱤᱧ ᱡᱚᱜᱽᱫᱤᱥᱯᱩᱨ ᱦᱟᱹᱴᱭᱟᱹ᱾ ᱰᱟᱝᱨᱟ ᱵᱮᱯᱟᱨᱤ ᱟᱹᱞᱤᱧ ᱫᱚ᱾ ᱦᱮᱸ, ᱫᱮᱞᱟ, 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 ᱫᱮᱞᱟ᱾ ᱟᱹᱰᱤ ᱟᱸᱴ ᱥᱤᱛᱩᱝ ᱠᱟᱱᱟ, ᱪᱤᱠᱟᱹᱭᱟᱢ, ᱱᱮᱛᱟᱨ ᱢᱳᱥᱚᱢ ᱜᱮ ᱠᱷᱟᱨᱟᱯ ᱪᱟᱵᱟᱭᱮᱱᱟ᱾ ᱢᱳᱥᱚᱢ 12 ᱢᱟᱥ ᱫᱟᱜ ᱟᱨ ᱥᱤᱛᱩᱝ, ᱫᱟᱜ ᱟᱨ ᱥᱤᱛᱩᱝ ᱜᱮ ᱢᱮᱱᱟᱜᱼᱟ᱾ ᱟᱨ ᱤᱱᱠᱟᱹ ᱫᱟᱜ ᱫᱟᱵᱟᱝ ᱟᱨᱮᱞᱟᱛᱮ ᱥᱟᱱᱟᱢ ᱩᱞ ᱦᱚᱸ ᱡᱚ ᱦᱚᱸ ᱧᱩᱨᱦᱟᱹ ᱪᱟᱵᱟᱭᱮᱱᱟ, ᱴᱩᱴᱤ ᱧᱩᱨᱦᱟᱹ ᱪᱟᱵᱟ ᱠᱮᱫᱟ᱾ ᱟᱨ ᱱᱤᱛᱚᱜ ᱠᱷᱮᱛ ᱥᱮᱫ ᱨᱮ ᱢᱮᱱᱟᱜ ᱞᱮᱭᱟ᱾ ᱛᱚ ᱜᱟᱛᱮ ᱠᱚ, ᱟᱞᱮ ᱯᱮ ᱦᱚᱲ ᱢᱮᱱᱟᱜ ᱞᱮᱭᱟ᱾ ᱟᱨ ᱱᱤᱛᱚᱜ ᱠᱷᱮᱛ ᱞᱮ ᱛᱤᱭᱟᱹᱜ ᱠᱟᱫᱟ᱾ ᱟᱨ ᱠᱷᱮᱛ ᱦᱚᱸ ᱵᱟᱹᱭᱦᱟᱹᱲ ᱯᱟᱨᱚᱢ ᱠᱟᱛᱮ ᱱᱤᱛᱚᱜ ᱱᱟᱹᱫᱤ ᱜᱟᱰᱟ ᱞᱮ ᱛᱤᱭᱟᱹᱜ ᱠᱟᱫᱟ᱾ ᱛᱚ ᱱᱚᱸᱰᱮ ᱫᱚ ᱵᱟᱸᱫᱷ ᱠᱚ ᱵᱮᱱᱟᱣ ᱞᱟᱹᱜᱤᱫ, ᱭᱟᱱᱤ ᱠᱤ ᱯᱩᱞ ᱠᱚ ᱵᱮᱱᱟᱣ ᱞᱟᱹᱜᱤᱫ, ᱯᱩᱞ ᱠᱚ ᱯᱟᱨᱚᱢ ᱞᱟᱹᱜᱤᱫ᱾ ᱱᱚᱣᱟ ᱫᱚ ᱱᱤᱢᱩᱰᱤ ᱠᱚ ᱢᱮᱛᱟᱜᱼᱟ᱾ ᱛᱚ ᱜᱟᱛᱮ ᱠᱚ, ᱱᱚᱣᱟ ᱫᱚ ᱜᱤᱴᱤ ᱠᱚ ᱢᱮᱛᱟᱜᱼᱟ, ᱜᱤᱴᱤ ᱠᱟᱱᱟ, ᱜᱤᱛᱤᱞ, ᱥᱤᱢᱮᱱᱴ ᱠᱟᱱᱟ, ᱡᱮᱥᱤᱵᱤ ᱠᱟᱱᱟ, ᱜᱤᱛᱤᱞ ᱠᱟᱱᱟ, ᱟᱭᱢᱟ ᱰᱷᱮᱨ ᱠᱚ ᱟᱹᱜᱩ ᱠᱟᱫᱟ᱾ ᱟᱨ ᱠᱟᱹᱢᱤ ᱦᱚᱲ ᱱᱚᱰᱮ ᱜᱮ ᱢᱮᱱᱟᱜ ᱠᱚᱣᱟ᱾ ᱟᱨ ᱱᱚᱰᱮ ᱢᱤᱠᱥᱪᱟᱨ ᱢᱮᱥᱤᱱ ᱢᱮᱱᱟᱜᱼᱟ᱾ ᱟᱨ ᱛᱚ ᱜᱟᱛᱮ ᱠᱚ, ᱟᱞᱮ ᱫᱚ ᱡᱚᱜᱽᱫᱤᱥᱯᱩᱨ ᱞᱮ ᱪᱟᱞᱟᱜ ᱠᱟᱱᱟ᱾ ᱱᱤᱛ ᱫᱚ ᱱᱩᱠᱩ ᱱᱚᱰᱮ ᱜᱟᱹᱭ ᱰᱟᱝᱨᱟ ᱦᱮᱱᱟᱜ ᱠᱚᱣᱟ, ᱟᱭᱢᱟ ᱰᱷᱮᱨ ᱦᱮᱱᱟᱜ ᱠᱚᱣᱟ᱾ ᱟᱨ ᱱᱤᱛᱚᱜ ᱦᱟᱹᱴᱭᱟᱹ ᱞᱮ ᱛᱤᱭᱟᱹᱜ ᱠᱮᱫᱟ᱾ ᱱᱚᱣᱟ ᱦᱟᱹᱴᱭᱟᱹ ᱨᱮᱫᱚ ᱭᱟᱱᱤ ᱠᱤ 6 ᱵᱟᱡᱮ, ᱭᱟᱱᱤ 6 ᱫᱚ ᱵᱟᱝ, 4 ᱵᱟᱡᱮ ᱠᱷᱚᱱ 10 ᱵᱟᱡᱮ ᱛᱚᱠ ᱛᱮ ᱯᱩᱨᱟᱹ ᱱᱚᱰᱮ ᱫᱚ ᱠᱷᱟᱹᱞᱤ ᱩᱛᱟᱹᱨᱚᱜ ᱠᱟᱱᱟ᱾ ᱟᱨ ᱵᱮᱯᱟᱨᱤ ᱦᱚᱸ ᱟᱭᱢᱟ ᱰᱷᱮᱨ ᱢᱮᱱᱟᱜ ᱠᱚᱣᱟ᱾ ᱵᱮᱯᱟᱨᱤ ᱵᱤᱡᱽᱱᱮᱥ ᱠᱚᱫᱚ ᱵᱤᱡᱽᱱᱮᱥ ᱠᱟᱱᱟ, ᱟᱞᱮ ᱫᱚ ᱜᱟᱹᱭ ᱰᱟᱝᱨᱟ ᱦᱟᱛᱟᱣ ᱞᱮ ᱦᱮᱡ ᱠᱟᱱᱟ᱾ ᱛᱚ ᱜᱟᱛᱮ ᱠᱚ, ᱟᱯᱮ ᱡᱟᱦᱟᱸᱭ ᱠᱚ ᱱᱟᱣᱟ ᱜᱮ ᱦᱮᱱᱟᱜ ᱯᱮ ᱠᱷᱟᱱ ᱱᱚᱣᱟ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱪᱮᱫ ᱟᱯᱮ ᱥᱮᱫ ᱱᱚᱝᱠᱟ ᱡᱚᱜᱽᱫᱤᱥᱯᱩᱨ ᱱᱚᱝᱠᱟ ᱤᱭᱟᱹ ᱨᱮ ᱞᱮᱠᱟ ᱵᱮᱯᱟᱨᱤ ᱵᱤᱡᱽᱱᱮᱥ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱨ